ᱵᱚᱦᱚᱜ ᱟᱹᱣ ᱠᱚ ᱢᱮᱱᱟ, ᱟᱹᱣ᱾ ᱚᱱᱟ ᱟᱹᱣ ᱨᱮᱱᱟᱜ ᱠᱷᱚᱡ ᱜᱮ ᱱᱚᱣᱟ ᱟᱹᱣ᱾ ᱚᱠᱟ ᱡᱟᱹᱛᱤ ᱨᱮᱱᱟᱝ ᱚᱞ ᱵᱟᱹᱱᱩᱜ ᱟᱱᱟ, ᱚᱱᱟ ᱡᱟᱹᱛᱤ ᱨᱮᱱᱟᱝ ᱫᱟᱫᱟ ᱢᱟᱥᱟ ᱵᱟᱹᱱᱩᱜᱼᱟ᱾ ᱟᱢᱟᱜ ᱨᱚᱲ ᱛᱮ, ᱟᱢᱟᱜ ᱵᱷᱟᱥᱟ ᱛᱮ ᱵᱟᱢ ᱥᱮᱬᱟ ᱞᱮᱱᱠᱷᱟᱱ ᱥᱟᱱᱛᱟᱞᱤ ᱥᱟᱠᱷᱚᱨᱚᱛᱟ ᱚᱵᱷᱤᱡᱟᱱ 2019, ᱚᱱᱟ ᱥᱟᱶ ᱥᱟᱶᱛᱮ ᱱᱚᱜᱼᱚᱭ ᱟᱵᱚᱨᱮᱱ ᱜᱩᱨᱩ ᱜᱚᱢᱠᱮ ᱡᱮ 1930 ᱥᱟᱞᱮ ᱪᱤᱠᱤ ᱛᱮᱭᱟᱨ ᱠᱮᱜᱼᱟ, ᱚᱱᱟ ᱪᱤᱠᱤ ᱛᱮᱭᱟᱨ ᱨᱮᱱᱟᱜ 2025 ᱥᱟᱞ ᱨᱮᱫᱚ 100 ᱥᱮᱨᱢᱟ ᱯᱩᱨᱛᱤ ᱦᱩᱭᱩᱜ ᱠᱟᱱᱟ, 100 ᱵᱚᱪᱷᱚᱨ ᱦᱩᱭᱩᱜ ᱠᱟᱱᱟ᱾ ᱚᱱᱟ ᱨᱮᱱᱟᱜ ᱯᱨᱚᱪᱟᱨ ᱚᱵᱷᱤᱡᱟᱱ ᱞᱮ ᱪᱟᱞᱟᱣ ᱮᱫᱟ᱾ ᱱᱚᱰᱮ ᱫᱚ ᱱᱤᱛᱚᱝ ᱫᱚ 2 ᱫᱤᱱ ᱨᱮᱱᱟᱜ ᱞᱮ ᱱᱮᱰᱟᱣ ᱠᱟᱫᱟ᱾ ᱛᱮᱦᱮᱧ ᱡᱟᱦᱟᱸ ᱪᱚᱱᱫᱚᱱᱚᱜᱚᱨ ᱥᱟᱱᱛᱟᱞ ᱥᱴᱩᱰᱮᱱᱴ ᱠᱞᱟᱵᱟᱜ ᱩᱫᱽᱫᱳᱜᱽ ᱛᱮ 2 ᱫᱤᱱ ᱨᱮᱱᱟᱜ ᱥᱟᱱᱛᱟᱞᱤ ᱵᱷᱟᱥᱟ ᱢᱮᱱᱫᱚ ᱚᱞᱪᱤᱠᱤ ᱯᱟᱥᱱᱟᱣ ᱞᱟᱹᱜᱤᱫ ᱡᱮ ᱴᱨᱮᱱᱤᱝ ᱥᱤᱵᱤᱨ ᱦᱩᱭ ᱠᱟᱱᱟ, ᱛᱮᱦᱮᱧ ᱫᱚ ᱯᱟᱹᱦᱤᱞ ᱫᱤᱱ, ᱜᱟᱯᱟ ᱦᱟᱹᱵᱤᱡ ᱪᱟᱞᱟᱜ ᱛᱟᱞᱮᱭᱟ᱾ ᱛᱮᱦᱮᱧ ᱱᱚᱰᱮ ᱟᱞᱮᱨᱮᱱ ᱡᱟᱦᱟᱸ ᱯᱟᱹᱴᱷᱩᱣᱟᱹ ᱜᱤᱫᱽᱨᱟᱹ ᱢᱮᱫ ᱨᱮ ᱧᱮᱯᱮᱞ ᱞᱮᱠᱟ ᱠᱚ ᱥᱮᱴᱮᱨ ᱟᱠᱟᱱᱟ᱾ ᱢᱟᱪᱮᱫ ᱜᱚᱢᱠᱮ ᱦᱚᱸ ᱵᱮᱥ ᱱᱟᱯᱟᱭ ᱜᱮ, ᱱᱟᱯᱟᱭ ᱠᱚ ᱥᱮᱬᱟ ᱟᱠᱚ ᱠᱟᱱᱟ᱾ ᱟᱞᱮᱭᱟᱜ ᱫᱟᱨᱟᱭ ᱠᱟᱱ ᱠᱟᱹᱢᱤ ᱦᱚᱨᱟ ᱱᱚᱝᱠᱟ ᱜᱮ ᱡᱚᱛᱚ ᱟᱛᱳ ᱨᱮᱱ ᱢᱟᱹᱡᱷᱤ ᱵᱟᱵᱟ ᱥᱟᱶᱛᱮ ᱠᱞᱟᱵᱽ ᱡᱚᱯᱲᱟᱣ ᱠᱟᱛᱮ ᱱᱚᱣᱟ ᱥᱟᱱᱛᱟᱞᱤ ᱵᱷᱟᱥᱟ ᱡᱟᱛᱮ ᱟᱨᱦᱚᱸ ᱡᱚᱛᱚ ᱯᱨᱚᱛᱛᱮᱠᱴᱤ ᱦᱚᱲᱟᱜ ᱯᱨᱚᱛᱛᱮᱠᱴᱤ ᱢᱮᱱᱟᱜ ᱡᱮ ᱠᱚ ᱵᱟᱲᱟᱭ ᱡᱮ ᱚᱞᱪᱤᱠᱤ ᱫᱚ ᱪᱮᱫ ᱠᱟᱱᱟ ᱮᱵᱚᱝ ᱚᱱᱟ ᱟᱠᱷᱚᱨ ᱡᱟᱛᱮ ᱠᱚ ᱪᱤᱱᱦᱟᱹᱣ ᱫᱟᱲᱮᱭᱟᱜᱼᱟ᱾ ᱛᱮᱦᱮᱧ ᱟᱞᱮ ᱞᱮ ᱪᱤᱱᱛᱟᱹ ᱠᱟᱫᱟ ᱥᱟᱱᱛᱟᱲᱤ ᱥᱴᱩᱰᱮᱱᱴ ᱠᱞᱟᱵᱽ ᱡᱮ ᱱᱤᱡᱮᱨᱟᱜ ᱵᱷᱟᱥᱟ ᱛᱮ ᱡᱩᱫᱤ ᱚᱞᱚᱜ ᱯᱟᱲᱦᱟᱜ ᱵᱟᱢ ᱥᱮᱬᱟ ᱞᱮᱠᱷᱟᱡ ᱟᱢ ᱦᱚᱲ ᱞᱮᱠᱟ ᱦᱚᱲ ᱵᱟᱢ ᱦᱩᱭ ᱫᱟᱲᱮᱭᱟᱜᱼᱟ, ᱟᱢᱟᱜ ᱰᱮᱵᱷᱞᱚᱯᱢᱮᱱᱴ ᱵᱟᱝ ᱦᱩᱭᱩᱜᱼᱟ, ᱟᱨᱛᱷᱤᱠ ᱰᱮᱵᱷᱞᱚᱯ ᱵᱟᱝ ᱦᱩᱭᱩᱜ ᱛᱟᱢᱟ, ᱥᱟᱢᱟᱡᱤᱠ ᱰᱮᱵᱷᱞᱚᱯ ᱵᱟᱝ ᱦᱩᱭᱩᱜ ᱛᱟᱢᱟ, ᱟᱨᱦᱚᱸ ᱮᱢᱟᱱ ᱛᱮᱭᱟᱜ ᱠᱚ ᱡᱩᱫᱤ ᱚᱞᱚᱜ ᱯᱟᱲᱦᱟᱜ ᱛᱮ ᱵᱟᱢ ᱥᱮᱬᱟ ᱞᱮᱠᱷᱟᱡ, ᱡᱮᱢᱚᱱ ᱵᱟᱝᱞᱟ ᱥᱟᱶᱛᱮ ᱤᱝᱞᱤᱥ ᱥᱟᱶᱛᱮ ᱥᱟᱱᱛᱟᱞᱤ ᱵᱷᱟᱥᱟ ᱦᱚᱸ ᱚᱱᱠᱟ ᱜᱮ ᱥᱚᱢᱟᱱ ᱞᱟᱜᱟ ᱤᱫᱤ ᱦᱩᱭᱩᱜ ᱛᱟᱵᱚᱱᱟ᱾ ᱱᱤᱡᱮᱨᱟᱜ ᱵᱷᱟᱥᱟ ᱛᱮ ᱡᱩᱫᱤᱢ ᱦᱟᱨᱟ ᱵᱩᱨᱩᱜᱼᱟ, ᱛᱚᱛᱚ ᱛᱮᱜᱮᱢ ᱦᱟᱨᱟ ᱵᱩᱨᱩᱜᱼᱟ᱾ ᱟᱞᱮ ᱟᱨᱦᱚᱸ ᱟᱭᱢᱟ ᱠᱚᱭ ᱦᱮᱡ ᱟᱠᱟᱱ ᱛᱟᱞᱮᱭᱟ, ᱯᱨᱚᱥᱛᱟᱵ ᱦᱮᱡ ᱟᱠᱟᱱᱟ ᱵᱤᱵᱷᱤᱱᱱᱚ ᱡᱟᱭᱜᱟ ᱠᱷᱚᱡ ᱡᱮ ᱚᱸᱰᱮ ᱞᱮ ᱪᱟᱞᱟᱜᱼᱟ᱾ ᱟᱞᱮ ᱡᱩᱫᱤ ᱡᱟᱦᱟᱸᱭ ᱟᱨᱦᱚᱸ ᱮᱴᱟᱜ ᱠᱚ ᱡᱩᱫᱤ ᱠᱚ ᱢᱮᱱ ᱠᱷᱟᱡ, ᱡᱟᱦᱟᱱ ᱟᱹᱛᱩ ᱥᱮ ᱠᱞᱟᱵᱽ, ᱟᱞᱮ ᱞᱮ ᱟᱯᱟᱪ ᱠᱚᱣᱟ ᱡᱮ ᱟᱞᱮ ᱜᱚᱲᱚ ᱞᱮ ᱮᱢᱟ ᱠᱚᱣᱟ, ᱡᱚᱛᱚ ᱨᱚᱠᱚᱢ ᱜᱚᱲᱚ, ᱵᱤᱥᱮᱥ ᱠᱚᱨᱮ ᱥᱟᱱᱛᱟᱞᱤ ᱵᱷᱟᱥᱟ ᱤᱫᱤ ᱠᱟᱛᱮ ᱡᱮ ᱴᱨᱮᱱᱤᱝ, ᱱᱚᱣᱟ ᱴᱨᱮᱱᱤᱝ ᱨᱮ ᱟᱞᱮ ᱞᱮ ᱜᱚᱲᱚ ᱟᱠᱚᱣᱟ᱾ ᱡᱟᱦᱟᱸ ᱟᱹᱛᱩ ᱡᱩᱫᱤ ᱠᱚ ᱟᱜᱽᱨᱚᱦᱚ ᱠᱟᱛᱮ ᱠᱚ ᱡᱩᱫᱤ ᱦᱤᱡᱩᱜ, ᱟᱞᱮ ᱢᱮᱱᱟᱜ ᱟᱠᱟᱫ ᱞᱮᱭᱟ᱾ ᱟᱵᱚ ᱚᱞ ᱚᱯᱚᱨ ᱛᱮ ᱡᱩᱫᱤ ᱵᱟᱵᱚᱱ ᱞᱟᱦᱟ ᱫᱟᱲᱮᱭᱟᱜ ᱠᱷᱟᱡ ᱵᱟᱵᱚᱱ ᱞᱟᱦᱟᱜᱼᱟ᱾ ᱚᱱᱟ ᱠᱟᱨᱚᱱ ᱛᱮ ᱱᱤᱭᱟᱹ ᱟᱞᱮ ᱥᱟᱱᱛᱟᱞ ᱥᱯᱳᱨᱴᱤᱝ ᱠᱞᱟᱵᱽ ᱮ ᱩᱫᱽᱫᱳᱜᱽ ᱦᱟᱛᱟᱣ ᱮᱫᱟ, ᱩᱫᱽᱫᱳᱜᱽ ᱨᱮᱜᱮ ᱛᱟᱦᱮᱱᱟ᱾ ᱟᱨᱚ ᱦᱟᱯᱮᱱ ᱫᱤᱱ ᱨᱮ ᱡᱟᱦᱟᱸᱭ ᱜᱚᱲᱚ ᱡᱩᱫᱤ ᱠᱚ ᱠᱷᱚᱡᱚᱜ ᱠᱷᱟᱡ ᱟᱞᱮ ᱜᱚᱲᱚ ᱞᱮ ᱮᱢᱟ ᱠᱚᱣᱟ᱾ ᱤᱧ ᱫᱚ ᱱᱟᱦᱟᱜ ᱵᱮᱱᱤᱯᱩᱨ ᱟᱹᱛᱩ, ᱚᱱᱟ ᱫᱚ ᱡᱤᱭᱟᱜᱚᱸᱡᱽ ᱛᱷᱟᱱᱟ, MJ block ᱠᱷᱚᱱᱟᱜ ᱱᱚᱜᱼᱚᱭ ᱦᱮᱡ ᱮᱱᱟ᱾ ᱟᱵᱚᱣᱟᱜ ᱡᱟᱦᱟᱸ ᱱᱚᱜᱼᱚᱭ ᱨᱚᱲ, ᱱᱚᱜᱼᱚᱭ ᱡᱮ ᱛᱤᱦᱤᱧ ᱱᱚᱜᱼᱚᱭ ᱱᱤᱡᱮᱨᱟᱜ ᱨᱚᱲ ᱛᱮ ᱱᱚᱜᱼᱚᱭ ᱯᱟᱹᱴᱷᱩᱣᱟᱹ ᱠᱚ ᱞᱟᱹᱭ ᱟᱠᱚ ᱦᱩᱭᱩᱜ ᱠᱟᱱᱟ᱾ ᱟᱫᱚ ᱤᱧ ᱢᱟᱪᱮᱫ ᱞᱮᱠᱟᱛᱤᱧ ᱢᱮᱱᱟ ᱡᱮ ᱱᱚᱜᱼᱚᱭ ᱱᱤᱡᱮᱨᱟᱜ ᱵᱷᱟᱥᱟᱛᱮ, ᱡᱮ ᱱᱚᱜᱼᱚᱭ ᱱᱤᱡᱮᱨᱟᱜ ᱨᱚᱲ ᱛᱮ ᱡᱮᱴᱟ ᱠᱚ ᱚᱞ ᱪᱮᱫ ᱫᱟ ᱥᱮ ᱪᱮᱫ ᱟᱠᱚ ᱦᱩᱭᱩᱜ ᱠᱟᱱᱟ ᱛᱤᱦᱤᱧᱟᱜ ᱴᱨᱮᱱᱤᱝ ᱞᱮᱠᱟ ᱦᱤᱥᱟᱹᱵ ᱛᱮ ᱡᱟᱦᱟᱸᱭ ᱦᱟᱛᱟᱣ ᱠᱮᱫᱟ ᱠᱞᱟᱥ, ᱟᱫᱚ ᱚᱱᱟ ᱞᱮᱠᱟᱛᱤᱧ ᱧᱮᱞ ᱮᱫᱟ ᱟᱹᱰᱤ ᱩᱥᱟᱹᱨᱟ ᱡᱮ ᱩᱱᱠᱩ ᱴᱷᱮᱱ ᱠᱚ ᱥᱟᱲᱟ ᱧᱟᱢ ᱮᱱᱟ᱾ ᱱᱚᱜᱼᱚᱭ ᱡᱮ ᱦᱚᱭᱛᱳ ᱠᱚᱭᱮᱠᱵᱟᱨ ᱞᱟᱹᱭ ᱠᱟᱛᱮ ᱜᱮ ᱟᱨᱚ ᱜᱷᱩᱨᱤᱭᱟᱹ ᱛᱮᱠᱚ ᱞᱟᱹᱭ ᱨᱩᱣᱟᱹᱲ ᱫᱟᱲᱮᱭᱟᱜ ᱠᱟᱱᱟ ᱡᱮ ᱱᱚᱣᱟ ᱫᱚ ᱱᱚᱣᱟ ᱠᱟᱱᱟ ᱢᱮᱱᱛᱮ, ᱱᱚᱣᱟ ᱫᱚ ᱱᱚᱣᱟ ᱠᱟᱱᱟ ᱢᱮᱱᱛᱮ᱾ ᱚᱱᱟ ᱞᱮᱠᱟᱛᱮ ᱡᱮ ᱟᱹᱰᱤ ᱱᱟᱯᱟᱭ ᱥᱟᱲᱟ ᱜᱮ ᱧᱟᱢᱚᱜᱚᱜ ᱠᱟᱱᱟ᱾ ᱚᱱᱠᱟ ᱡᱩᱫᱤ ᱟᱨᱚ, ᱱᱤᱭᱟᱹ ᱢᱟ 2 ᱫᱤᱱ ᱨᱮᱱᱟᱜ ᱫᱚᱦᱚ ᱦᱩᱭ ᱟᱠᱟᱱ, ᱚᱱᱠᱟ ᱡᱩᱫᱤ ᱟᱨᱚ ᱱᱤᱭᱟᱹ ᱯᱚᱨ ᱯᱚᱨᱚᱵᱚᱨᱛᱤ ᱨᱮ ᱫᱚᱦᱚ ᱜᱟᱱᱚᱜᱚᱜᱼᱟ, ᱛᱟᱦᱚᱞᱮ ᱟᱨᱚ ᱟᱹᱰᱤ ᱱᱟᱯᱟᱭ ᱦᱩᱭᱩᱜᱼᱟ᱾ ᱛᱟᱦᱚᱞᱮ ᱚᱱᱟ ᱠᱚ ᱞᱮᱛᱟᱲᱟᱜᱼᱟ, ᱥᱮ ᱩᱱᱠᱩ ᱟᱨᱚ ᱫᱚᱲᱦᱟ ᱛᱮᱠᱚ ᱧᱟᱢᱟ ᱟᱨᱠᱤ᱾ ᱫᱷᱚᱨᱚ ᱵᱟᱠᱷᱟᱡ ᱱᱤᱭᱟᱹ 2 ᱫᱤᱱ ᱫᱚᱦᱚ ᱠᱟᱛᱮ ᱡᱩᱫᱤ ᱛᱷᱩᱠᱟᱹᱢ ᱞᱮᱠᱷᱟᱱ ᱫᱚ ᱵᱟᱝ, ᱟᱨᱚ ᱱᱚᱣᱟ ᱴᱨᱮᱱᱤᱝ ᱱᱚᱝᱠᱟ ᱜᱮ ᱟᱨᱚ ᱯᱚᱨᱚᱵᱚᱨᱛᱤ ᱨᱮ ᱠᱚᱨᱟᱣ ᱞᱮᱠᱷᱟᱱ ᱟᱹᱰᱤ ᱱᱟᱯᱟᱭ᱾ ᱱᱚᱰᱮ ᱠᱩᱠᱞᱤ ᱨᱟᱠᱟᱵᱚᱜ ᱠᱟᱱᱟ ᱡᱮ ᱤᱧ ᱵᱟᱹᱧ ᱵᱟᱲᱟᱭ ᱠᱟᱱᱟ, ᱪᱤᱠᱟᱹᱛᱮ ᱤᱧ ᱜᱤᱫᱽᱨᱟᱹ ᱛᱷᱚᱲᱟᱧ ᱞᱟᱹᱭ ᱟᱭ ᱛᱤᱧᱟ᱾ ᱚᱱᱟ ᱞᱮᱠᱟᱛᱮ ᱡᱩᱫᱤ ᱟᱵᱚ ᱟᱛᱳ ᱠᱮ ᱟᱛᱳ ᱱᱚᱣᱟ ᱤᱭᱟᱹ ᱵᱚᱱ ᱫᱚᱦᱚᱭᱟ, ᱴᱨᱮᱱᱤᱝ, ᱟᱛᱳ ᱢᱟᱹᱡᱷᱤ ᱟᱛᱮ ᱦᱚᱦᱚ ᱠᱟᱛᱮ ᱱᱚᱝᱠᱟ ᱡᱩᱫᱤ ᱵᱚᱱ ᱫᱚᱦᱚᱭᱟ ᱟᱨ ᱞᱟᱹᱴᱩ ᱦᱚᱲ ᱠᱚ ᱡᱩᱫᱤ ᱵᱚᱱ ᱥᱮᱬᱟ ᱫᱟᱲᱮ ᱠᱚᱣᱟ, ᱟᱠᱷᱚᱨ ᱜᱮᱭᱟᱱ ᱞᱮᱠᱟᱛᱮ ᱡᱮ ᱥᱟᱠᱷᱚᱨ ᱵᱚᱱ ᱮᱢ ᱫᱟᱲᱮ ᱠᱚᱣᱟ, ᱯᱟᱥᱮᱱ ᱦᱟᱯᱮᱱ ᱫᱤᱱ ᱨᱮ ᱟᱨᱚ ᱜᱤᱫᱽᱨᱟᱹ ᱠᱚ ᱵᱷᱚᱨᱛᱤ ᱠᱚᱣᱟ, ᱥᱮ ᱜᱟᱨᱡᱮᱱᱮ ᱵᱟᱲᱟᱭ ᱠᱮᱫ ᱵᱟᱝ ᱛᱚ ᱱᱤᱭᱟᱹ ᱛᱚ ᱟᱹᱰᱤ ᱥᱚᱦᱚᱡ ᱜᱮ, ᱟᱹᱰᱤ ᱥᱩᱵᱤᱫᱷᱟ ᱜᱮ ᱵᱩᱡᱷᱟᱹᱜᱚᱜ ᱠᱟᱱᱟ, ᱛᱟᱦᱚᱞᱮ ᱛᱚ ᱤᱧ ᱦᱚᱸ ᱜᱤᱫᱽᱨᱟᱹᱧ ᱞᱟᱹᱭ ᱫᱟᱲᱮᱭᱟᱭᱟ, ᱱᱚᱜᱼᱚ ᱱᱚᱝᱠᱟ ᱡᱩᱫᱤ ᱟᱠᱷᱚᱨ ᱵᱚᱱ ᱮᱢ ᱫᱟᱲᱮ ᱠᱚᱣᱟ, ᱡᱮᱢᱚᱱ ᱥᱟᱠᱷᱚᱨ ᱫᱟᱲᱮ ᱠᱚᱣᱟ, ᱛᱟᱦᱚᱞᱮ ᱟᱹᱰᱤ ᱱᱟᱯᱟᱭ ᱦᱩᱭ ᱠᱚᱜᱼᱟ, ᱚᱱᱛᱮᱧ ᱢᱚᱱᱮᱭᱟ᱾ ᱡᱚᱛᱚ ᱦᱚᱲᱟᱜ ᱥᱚᱦᱚᱡᱳᱜᱤᱛᱟ ᱧᱟᱢᱚᱜᱼᱟ, ᱟᱛᱳ ᱢᱟᱹᱡᱷᱤ ᱥᱮ ᱟᱛᱳ ᱠᱚᱲᱟ ᱠᱚ ᱱᱤᱭᱟᱹ ᱨᱮᱱᱟᱜ ᱢᱚᱡᱽ ᱠᱚ ᱵᱩᱡᱷᱟᱹᱣᱟ, ᱥᱤᱵᱤᱞ ᱠᱚ ᱵᱩᱡᱷᱟᱹᱣᱟ, ᱮᱵᱚᱝ ᱥᱩᱵᱤᱫᱷᱟ ᱪᱮᱫ ᱠᱟᱱᱟ, ᱚᱥᱩᱵᱤᱫᱷᱟ ᱪᱮᱫ ᱠᱟᱱᱟ, ᱱᱤᱭᱟᱹ ᱠᱚ ᱵᱩᱡᱷᱟᱹᱣ ᱧᱟᱢᱟ᱾ ᱛᱟᱦᱚᱞᱮ ᱠᱷᱟᱡ ᱢᱚᱱᱮ ᱦᱚᱭ ᱩᱫᱽᱫᱳᱜᱽ ᱠᱚ ᱦᱟᱛᱟᱣ ᱫᱟᱲᱮᱭᱟᱜᱼᱟ, ᱛᱟᱦᱚᱞᱮ ᱟᱞᱮ ᱦᱚᱸᱞᱮ ᱜᱚᱲᱚ ᱫᱟᱲᱮᱭᱟᱠᱚᱣᱟ᱾ ᱱᱤᱝᱠᱟᱱᱟᱜ ᱠᱩᱨᱩᱢᱩᱴᱩ ᱟᱞᱮ ᱠᱞᱟᱵᱽ ᱠᱷᱚᱡ ᱞᱮ ᱦᱟᱛᱟᱣ ᱠᱟᱫᱟ ᱡᱮ ᱡᱟᱦᱟᱸᱭ ᱟᱛᱳ ᱠᱷᱚᱡ ᱡᱩᱫᱤ ᱡᱟᱦᱟᱸᱭ ᱠᱚ ᱢᱚᱱᱮᱭᱟ ᱡᱮ ᱟᱞᱮ ᱟᱛᱳ ᱨᱮᱦᱚᱸ ᱠᱚᱨᱟᱣ ᱦᱚᱴᱚ ᱠᱟᱜ ᱯᱮ ᱱᱤᱝᱠᱟᱱᱟᱜ ᱯᱨᱳᱜᱨᱟᱢ, ᱛᱟᱦᱚᱞᱮ ᱟᱞᱮ ᱱᱤᱭᱟᱹ ᱨᱮ ᱥᱚᱦᱚᱡᱳᱜᱤᱛᱟ ᱞᱮ ᱮᱢ ᱫᱟᱲᱮᱭᱟᱜᱼᱟ᱾ ᱱᱤᱝᱠᱟᱱᱟᱜ ᱟᱞᱮ ᱫᱷᱟᱨᱚᱱᱟ ᱞᱮ ᱦᱟᱛᱟᱣ ᱠᱟᱫᱟ ᱮᱵᱚᱝ ᱠᱟᱹᱢᱤ ᱦᱚᱨᱟ ᱞᱮ ᱥᱩᱨᱩ ᱠᱟᱫᱟ᱾ ᱤᱧᱟᱹᱜ ᱧᱩᱛᱩᱢ ᱫᱚ ᱦᱩᱭᱩᱜ ᱠᱟᱱᱟ ᱞᱚᱠᱷᱤᱱᱫᱚᱨ ᱢᱩᱨᱢᱩ᱾ ᱟᱛᱳ ᱫᱚ ᱨᱟᱡᱽᱠᱷᱚᱱᱰᱚ ᱜᱷᱚᱴᱥᱟᱲᱟᱝ ᱠᱚ ᱢᱮᱛᱟᱜᱼᱟ᱾ ᱟᱨ ᱱᱤᱭᱟᱹ ᱱᱚᱵᱚᱜᱨᱟᱢ ᱛᱷᱟᱱᱟ ᱨᱮᱱᱟᱜ ᱠᱟᱱ ᱜᱮᱭᱟ᱾ ᱯᱳᱥᱴ ᱫᱚ ᱢᱚᱦᱚᱨᱳᱞ ᱛᱷᱟᱱᱟ᱾ ᱱᱤᱭᱟᱹ ᱚᱞ ᱪᱤᱠᱤ ᱚᱠᱠᱷᱚᱨ ᱫᱚ ᱤᱧ ᱫᱚ ᱩᱱᱟᱹᱜ ᱟᱸᱴ ᱫᱚ ᱵᱟᱹᱧ ᱵᱟᱲᱟᱭ ᱠᱟᱱ ᱛᱟᱦᱮᱱᱟ᱾ ᱟᱫᱚ ᱱᱚᱰᱮ ᱡᱮ ᱱᱚᱜᱼᱚᱭ ᱯᱨᱚᱥᱤᱠᱠᱷᱚᱱ ᱥᱤᱵᱤᱨ ᱠᱚ ᱫᱚᱦᱚ ᱟᱠᱟᱫᱼᱟ, ᱟᱫᱚ ᱱᱤᱭᱟᱹ ᱨᱮ ᱥᱮᱞᱮᱫᱚᱜ ᱞᱟᱹᱜᱤᱫ ᱛᱮ ᱥᱮ ᱪᱮᱫ ᱞᱟᱹᱜᱤᱫ ᱛᱮᱦᱚᱸ ᱤᱧ ᱦᱮᱡ ᱟᱠᱟᱱᱟ᱾ ᱟᱨ ᱱᱤᱭᱟᱹ ᱪᱚᱱᱰᱟᱝᱟ ᱟᱛᱳ ᱨᱮᱱ ᱠᱞᱟᱵᱽ ᱨᱮᱱ ᱠᱚᱲᱟ ᱠᱚ ᱥᱮ ᱱᱩᱠᱩ ᱥᱟᱯᱳᱨᱴ ᱞᱟᱹᱜᱤᱫ ᱛᱮᱦᱚᱸ ᱢᱮᱱ ᱜᱟᱱᱚᱜᱼᱟ᱾ ᱮᱢᱚᱱ ᱮᱢᱚᱱ ᱟᱛᱳ ᱦᱮᱱᱟᱜ ᱠᱟᱫᱟ ᱡᱮ ᱱᱤᱭᱟᱹ ᱟᱵᱚ ᱱᱤᱭᱟᱹ ᱥᱟᱱᱛᱟᱞᱤ ᱵᱷᱟᱥᱟ ᱮᱠᱷᱚᱱᱳ ᱯᱚᱨᱡᱚᱱᱛᱚ ᱵᱟᱠᱚ ᱵᱤᱥᱥᱟᱹᱥᱚᱜ ᱠᱟᱱᱟ᱾ ᱟᱫᱚ ᱱᱤᱭᱟᱹ ᱵᱤᱥᱥᱟᱹᱥ ᱞᱟᱹᱜᱤᱫ ᱛᱮ ᱟᱵᱚ ᱱᱚᱜᱼᱚ ᱱᱚᱝᱠᱟ ᱢᱟᱡᱷᱮ ᱢᱚᱫᱽᱫᱷᱮ ᱱᱚᱝᱠᱟ ᱥᱤᱵᱤᱨ ᱦᱚᱸ ᱫᱚᱦᱚᱭ ᱦᱩᱭᱩᱜᱼᱟ ᱟᱨ ᱡᱩᱢᱤᱫ ᱦᱚᱸ ᱛᱟᱦᱮᱱ ᱞᱟᱹᱜᱤᱫ ᱫᱚᱦᱚᱭ ᱦᱩᱭᱩᱜ ᱛᱟᱵᱚᱱᱟ᱾ ᱟᱨ ᱵᱮᱯᱟᱨ ᱫᱚ ᱦᱩᱭᱩᱜ ᱠᱟᱱᱟ, ᱱᱤᱭᱟᱹ ᱯᱨᱚᱪᱟᱨ ᱦᱩᱭᱩᱜ ᱛᱟᱵᱚᱱᱟ ᱜᱚᱴᱟ, ᱡᱮ ᱱᱤᱭᱟᱹ ᱟᱵᱚᱣᱟᱜ ᱫᱟᱲᱮ ᱠᱟᱱ ᱛᱟᱵᱚᱱᱟ ᱛᱤᱸᱜᱩ ᱠᱮᱴᱮᱡ ᱨᱮᱱᱟᱜ᱾ ᱵᱮᱥ ᱜᱮᱠᱚ ᱴᱨᱮᱱᱤᱝ ᱠᱮᱫᱟ, ᱢᱚᱦᱟᱥᱚᱭ ᱱᱟᱯᱟᱭ ᱜᱮᱠᱚ ᱪᱮᱫᱟᱜ ᱜᱮ, ᱢᱮᱱᱠᱷᱟᱱ ᱱᱤᱡᱮ ᱫᱚ ᱵᱟᱞᱮ ᱵᱟᱲᱟᱭ ᱠᱟᱱ ᱛᱟᱦᱮᱸᱫ, ᱟᱨᱦᱚᱸ ᱟᱭᱢᱟ ᱠᱚ ᱪᱮᱫ ᱫᱚᱦᱲᱟᱣᱟᱜ ᱞᱮᱭᱟ᱾